ᱟᱨᱚ ᱠᱤ 4 ᱥᱮᱨᱢᱟ ᱞᱟᱦᱟ ᱞᱮᱠᱟᱜᱮ ᱫᱤᱥᱚᱢ ᱨᱮ ᱞᱚᱠᱰᱟᱣᱩᱱ ᱦᱩᱭᱩᱜᱼᱟ? ᱫᱷᱟᱹᱨᱛᱤ ᱨᱮᱱᱟᱜ ᱥᱟᱱᱟᱢ ᱮᱡᱩᱠᱮᱥᱚᱱᱟᱞ ᱤᱱᱥᱴᱤᱴᱤᱭᱩᱥᱚᱱ, ᱢᱮᱱᱫᱚ ᱥᱠᱩᱞ, ᱠᱚᱞᱮᱡᱽ, ᱤᱭᱩᱱᱤᱵᱷᱟᱨᱥᱤᱴᱤ ᱮᱢᱟᱱ ᱠᱚ ᱵᱚᱱᱫᱚᱜᱼᱟ ᱠᱤ? ᱞᱟᱦᱟ ᱞᱮᱠᱟᱜᱮ ᱠᱤ ᱚᱲᱟᱜ ᱨᱮ ᱥᱟᱱᱟᱢ ᱠᱚᱜᱮ ᱠᱳᱣᱟᱨᱮᱱᱴᱟᱭᱤᱱ ᱨᱮ ᱛᱟᱦᱮᱱ ᱦᱩᱭᱩᱜ ᱛᱟᱵᱚᱱᱟ, ᱥᱮ ᱠᱳᱵᱷᱤᱰ ᱞᱮᱠᱟᱜᱮ ᱦᱚᱥᱯᱤᱴᱟᱞ ᱨᱮ ᱞᱟᱭᱤᱱ ᱦᱩᱭᱩᱜ ᱛᱟᱵᱚᱱᱟ, ᱥᱮ ᱫᱮᱥ ᱫᱤᱥᱚᱢ ᱨᱮ ᱡᱟᱦᱟᱸᱭ ᱠᱚ ᱦᱟᱱᱛᱮ ᱱᱟᱛᱮ ᱢᱮᱱᱟᱜ ᱵᱚᱱᱟ, ᱠᱟᱹᱢᱤ ᱞᱟᱹᱜᱤᱫ ᱵᱚᱱ ᱥᱮᱱ ᱟᱠᱟᱱᱟ, ᱩᱱᱠᱩ ᱠᱚ ᱟᱨᱦᱚᱸ ᱚᱲᱟᱜ ᱨᱮ ᱨᱩᱣᱟᱹᱲ ᱦᱩᱭᱩᱜ ᱛᱟᱵᱚᱱᱟ? ᱥᱟᱱᱟᱢ ᱠᱚᱜᱮ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮᱱᱟᱜ ᱤᱢᱯᱚᱨᱴᱮᱱᱥ ᱴᱚᱯᱤᱠ ᱫᱚ ᱦᱩᱭᱩᱜ ᱠᱟᱱᱟ ᱦᱮᱞᱛᱷ ᱨᱤᱞᱮᱴᱮᱰ, ᱢᱮᱱᱫᱚ HMPV virus, ᱡᱟᱦᱟᱸ ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱦᱤᱭᱩᱢᱮᱱ ᱢᱮᱴᱟᱱᱤᱭᱩᱢᱳ ᱵᱷᱟᱭᱨᱟᱥ᱾ ᱢᱟᱨᱟᱝ ᱢᱟᱨᱟᱝ ᱰᱚᱠᱴᱚᱨᱥ ᱮᱱᱰ ᱜᱩᱜᱚᱞ ᱴᱷᱮᱱ ᱠᱷᱚᱱ ᱰᱮᱴᱟ ᱠᱟᱞᱮᱠᱴ ᱮᱱᱰ ᱨᱤᱥᱟᱨᱪ ᱠᱟᱛᱮ ᱡᱟᱦᱟᱸ ᱥᱟᱹᱨᱤ ᱨᱤᱯᱳᱨᱴ ᱧᱟᱢ ᱟᱠᱟᱱᱟ, ᱚᱱᱟᱜᱮ ᱵᱷᱤᱰᱤᱭᱳ ᱨᱮ ᱥᱟᱵ ᱨᱟᱠᱟᱵ ᱨᱮᱱᱟᱜ ᱨᱤᱠᱟᱹᱭ ᱦᱩᱭᱩᱜ ᱠᱟᱱᱟ᱾ ᱱᱤᱛ ᱫᱷᱟᱹᱵᱤᱡ ᱛᱮ ᱡᱟᱦᱟᱸ ᱵᱟᱰᱟᱭ ᱧᱟᱢᱚᱜ ᱠᱟᱱᱟ, ᱚᱱᱟ ᱫᱚ ᱦᱩᱭᱩᱜ ᱠᱟᱱᱟ, ᱱᱚᱣᱟ ᱵᱷᱟᱭᱨᱟᱥ ᱟᱢᱟᱜ ᱦᱚᱲᱢᱚ ᱨᱮ ᱩᱪᱟᱹᱲ ᱞᱮᱱᱠᱷᱟᱱ ᱡᱟᱦᱟᱸ ᱥᱤᱢᱴᱚᱢᱥ ᱥᱮ ᱞᱚᱠᱠᱷᱚᱱ ᱠᱚ ᱧᱮᱞ ᱧᱟᱢᱚᱜᱼᱟ, ᱚᱱᱟ ᱠᱚᱫᱚ ᱦᱩᱭᱩᱜ ᱠᱟᱱᱟ ᱨᱩᱣᱟᱹ, ᱠᱷᱩᱜ ᱢᱟᱸᱫᱟ, ᱰᱤᱯᱷᱤᱠᱟᱞᱴᱤ ᱵᱨᱤᱫᱤᱝ, ᱢᱮᱱᱫᱚ ᱥᱟᱦᱮᱫ ᱦᱟᱛᱟᱣ ᱨᱮ ᱠᱟᱹᱴᱤᱡ ᱠᱚᱥᱴᱚ ᱟᱨ ᱴᱟᱭᱟᱨᱰ ᱵᱩᱡᱷᱟᱹᱜᱼᱟ᱾ ᱞᱟᱹᱭ ᱜᱟᱱᱚᱜᱼᱟ, ᱯᱨᱟᱭ ᱠᱳᱵᱷᱤᱰ ᱞᱮᱠᱟᱜᱮ ᱥᱮᱢ ᱥᱤᱢᱴᱚᱢᱥ ᱠᱚ᱾ ᱢᱤᱫ ᱠᱟᱛᱷᱟ ᱛᱮᱧ ᱞᱟᱹᱭ ᱞᱮᱱᱠᱷᱟᱱ, ᱱᱚᱨᱢᱟᱞ ᱴᱷᱟᱱᱰᱟ, ᱠᱷᱩᱜ ᱢᱟᱸᱫᱟ ᱞᱟᱜᱟᱣ ᱞᱮᱠᱷᱟᱱ ᱡᱟᱦᱟᱸ ᱞᱮᱠᱟ ᱵᱩᱡᱷᱟᱹᱜᱼᱟ, ᱚᱱᱠᱟ ᱜᱮ᱾ HMPV virus ᱫᱚ ᱢᱮᱱᱞᱤ ᱟᱵᱚᱣᱟᱜ ᱦᱚᱲᱢᱚ ᱨᱮᱱᱟᱜ ᱨᱮᱥᱯᱤᱨᱮᱴᱚᱨᱤ ᱥᱤᱥᱴᱮᱢ, ᱡᱮᱞᱮᱠᱟ ᱢᱩ, ᱦᱚᱴᱚᱜ ᱟᱨ ᱞᱟᱝᱥ ᱪᱮᱛᱟᱱ ᱮ ᱤᱯᱷᱮᱠᱴᱮᱰ ᱟᱭ᱾ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ 9th ᱡᱟᱱᱩᱣᱟᱨᱤ 2025 ᱦᱤᱞᱳᱜ᱾ ᱛᱚ ᱛᱮᱦᱮᱧ ᱫᱷᱟᱹᱵᱤᱡ ᱛᱮ ᱟᱵᱚᱣᱟᱜ ᱵᱷᱟᱨᱚᱛ ᱫᱤᱥᱚᱢ ᱨᱮ ᱴᱳᱴᱟᱞ HMPV virus ᱛᱮ 8 ᱜᱚᱴᱟᱝ ᱦᱚᱲ ᱠᱚ ᱤᱱᱯᱷᱮᱠᱴᱮᱰ ᱠᱟᱱᱟ, ᱦᱮᱞᱛᱷ ᱢᱤᱱᱤᱥᱴᱟᱨᱟᱜ ᱠᱟᱛᱷᱟ ᱞᱮᱠᱟᱛᱮ᱾ ᱟᱨ ᱱᱤᱛ ᱫᱷᱟᱹᱵᱤᱡ ᱛᱮ ᱚᱠᱚᱭ ᱦᱚᱸ ᱱᱚᱣᱟ ᱵᱷᱟᱭᱨᱟᱥ ᱛᱮ ᱵᱟᱝ ᱠᱚ ᱜᱚᱡ ᱟᱠᱟᱱᱟ᱾ ᱵᱟᱹᱭ ᱵᱟᱹᱭ ᱛᱮ 1 ᱩᱭᱤᱠ ᱵᱷᱤᱛᱤᱨ ᱛᱮᱜᱮ ᱠᱤᱭᱳᱨᱰᱚᱜ ᱠᱟᱱᱟ ᱠᱚ, ᱢᱮᱱᱫᱚ ᱵᱷᱟᱜᱤᱜ ᱠᱟᱱᱟ ᱠᱚ᱾ ᱱᱚᱣᱟ ᱵᱷᱟᱭᱨᱟᱥ ᱫᱚ ᱠᱳᱨᱳᱱᱟ ᱞᱮᱠᱟᱜᱮ ᱠᱷᱳᱜ, ᱥᱱᱤᱡᱤᱝ ᱥᱮ ᱟᱹᱪᱷᱤᱢ, ᱴᱟᱪᱤᱝ ᱟᱨ ᱠᱞᱳᱡᱽ ᱠᱚᱱᱴᱟᱠᱴ ᱛᱮ ᱥᱯᱨᱮᱰᱚᱜᱼᱟ, ᱡᱩᱫᱤ ᱩᱱᱤ ᱦᱚᱲ HMPV positive ᱠᱟᱱᱟᱭ᱾ ᱵᱟᱝᱠᱷᱟᱱ ᱱᱚᱨᱢᱟᱞ ᱦᱚᱲ, ᱵᱷᱟᱜᱮ ᱦᱚᱲ ᱡᱚᱴᱮᱫ ᱛᱮᱫᱚ ᱵᱟᱝ ᱮᱢ ᱪᱤᱠᱟᱹᱜᱼᱟ᱾ ᱟᱨ ᱢᱤᱫᱴᱟᱝ ᱠᱟᱛᱷᱟ ᱵᱟᱲᱟᱭ ᱧᱟᱢᱚᱜ ᱠᱟᱱᱟ, ᱱᱚᱣᱟ ᱵᱷᱟᱭᱨᱟᱥ ᱫᱚ ᱢᱮᱱᱞᱤ ᱠᱟᱹᱴᱤᱡ ᱜᱤᱫᱽᱨᱟᱹ, ᱡᱟᱦᱟᱸᱭ ᱠᱚᱣᱟᱜ ᱩᱢᱮᱨ ᱟᱱᱰᱟᱨ 5 ᱤᱭᱟᱨᱥ ᱟᱨ ᱡᱟᱦᱟᱸᱭ ᱠᱚᱣᱟᱜ ᱮᱡᱽ 65 ᱪᱮᱛᱟᱱ ᱮᱱᱰ ᱡᱟᱦᱟᱸᱭ ᱠᱚᱣᱟᱜ ᱤᱢᱤᱭᱩᱱᱤᱴᱤ ᱯᱟᱣᱟᱨ ᱥᱮ ᱨᱳᱜᱽ ᱯᱨᱚᱛᱤᱨᱳᱫᱷ ᱠᱷᱚᱢᱚᱛᱟ ᱟᱹᱰᱤ ᱩᱭᱤᱠ ᱜᱮᱭᱟ, ᱩᱱᱠᱩ ᱠᱚᱜᱮ ᱱᱚᱣᱟ ᱵᱷᱟᱭᱨᱟᱥ ᱛᱮ ᱤᱱᱯᱷᱮᱠᱴᱮᱰ ᱨᱮᱱᱟᱜ ᱪᱟᱱᱥᱮᱥ ᱢᱮᱱᱟᱜ ᱟᱠᱟᱫᱟ᱾ ᱦᱩᱭᱩᱜ ᱜᱮᱭᱟ, ᱚᱱᱠᱟᱱ ᱠᱳᱱᱳ ᱢᱟᱱᱮ ᱫᱚ ᱵᱟᱹᱱᱩᱜ ᱟᱠᱟᱫᱟ᱾ ᱜᱟᱛᱮ ᱠᱚ, ᱢᱤᱫᱴᱟᱝ ᱡᱤᱱᱤᱥ ᱵᱟᱰᱟᱭ ᱠᱟᱜ ᱛᱟᱵᱚᱱ ᱯᱮ ᱡᱮ ᱢᱮᱠᱥᱤᱢᱟᱢ ᱨᱮᱥᱯᱤᱨᱮᱴᱚᱨᱤ ᱵᱷᱟᱭᱨᱟᱥ ᱠᱚᱜᱮ ᱣᱤᱱᱴᱟᱨ ᱟᱨ ᱟᱨᱞᱤ ᱥᱯᱨᱤᱝ ᱥᱮ ᱱᱤᱨᱚᱱ ᱨᱤᱛᱩ ᱞᱟᱦᱟᱜᱮ ᱢᱳᱥᱴ ᱮᱠᱴᱤᱵᱷ ᱠᱚ ᱛᱟᱦᱮᱱᱟ᱾ ᱩᱱᱜᱮ ᱡᱟᱹᱥᱛᱤ ᱱᱚᱣᱟ ᱠᱚ ᱵᱷᱟᱭᱨᱟᱥ ᱦᱚᱲ ᱴᱷᱮᱱ ᱩᱪᱟᱹᱲᱚᱜᱼᱟ, ᱪᱮᱫᱟᱜ ᱥᱮ ᱠᱳᱞᱰ ᱣᱮᱫᱟᱨ, ᱞᱳ ᱦᱤᱭᱩᱢᱤᱰᱤᱴᱤ ᱟᱨ ᱨᱟᱵᱟᱝ ᱫᱤᱱ ᱫᱚ ᱵᱷᱟᱭᱨᱟᱥ ᱠᱚ ᱦᱚᱭ ᱨᱮ ᱟᱹᱰᱤ ᱫᱤᱱ ᱠᱚ ᱥᱟᱨᱵᱷᱟᱭᱤᱵᱷ ᱫᱟᱲᱮᱭᱟᱜᱼᱟ᱾ ᱮᱥ ᱠᱚᱢᱯᱮᱭᱟᱨᱰ ᱴᱩ ᱫᱷᱚᱨᱚᱱ ᱫᱤᱱ᱾ ᱟᱨ ᱢᱤᱫᱴᱟᱝ ᱠᱟᱛᱷᱟ, HMPV virus ᱫᱚ ᱱᱤᱭᱩ ᱵᱷᱟᱭᱨᱟᱥ ᱫᱚ ᱵᱟᱝ ᱠᱟᱱᱟ᱾ 2001 ᱥᱟᱞ ᱨᱮ ᱯᱟᱹᱭᱞᱟᱹ ᱱᱚᱣᱟ ᱵᱷᱟᱭᱨᱟᱥ ᱟᱭᱰᱮᱱᱴᱤᱯᱷᱟᱭ ᱞᱮᱫᱟ ᱠᱚ᱾ ᱥᱳ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ᱾ ᱛᱚ ᱜᱟᱛᱮ ᱠᱚ, ᱱᱤᱛ ᱫᱷᱟᱹᱵᱤᱡ ᱛᱮ HMPV virus ᱟᱴᱚᱠ ᱞᱟᱹᱜᱤᱫ ᱠᱳᱱᱳ ᱵᱷᱮᱠᱥᱤᱱ ᱢᱟᱨᱠᱮᱴ ᱨᱮ ᱵᱟᱹᱱᱩᱜ ᱟᱠᱟᱫᱟ ᱥᱮ ᱴᱤᱠᱟ ᱵᱟᱹᱱᱩᱜ ᱟᱠᱟᱫᱟ᱾ ᱛᱚ ᱵᱚᱛᱚᱨ ᱨᱮᱱᱟᱜ ᱪᱮᱫ ᱦᱚᱸ ᱵᱟᱝ ᱠᱟᱱᱟ᱾ ᱱᱚᱣᱟ ᱵᱷᱟᱭᱨᱟᱥ ᱡᱩᱫᱤ ᱯᱮ ᱤᱱᱯᱷᱮᱠᱴᱮᱰᱚᱜᱼᱟ ᱥᱮ ᱡᱟᱦᱟᱸᱭ ᱠᱚ ᱤᱱᱯᱷᱮᱠᱴᱮᱰ ᱠᱟᱱᱟ, ᱨᱩᱣᱟᱹ ᱦᱟᱹᱥᱩ ᱞᱟᱹᱜᱤᱫ ᱡᱟᱦᱟᱸ ᱨᱟᱱ ᱠᱚᱯᱮ ᱡᱚᱢᱟ, ᱯᱟᱹᱭᱞᱟᱹ ᱫᱚ ᱚᱱᱟ ᱨᱟᱱ ᱠᱚ ᱡᱚᱢ ᱠᱟᱛᱮ ᱧᱮᱞ ᱛᱟᱵᱚᱱ ᱯᱮ᱾ ᱟᱨ ᱡᱩᱫᱤ ᱵᱟᱝ ᱯᱮ ᱵᱷᱟᱜᱮᱜ ᱠᱟᱱᱟ, 2-3-4 ᱫᱤᱱ ᱫᱷᱚᱨᱮ ᱮᱠᱤ ᱨᱚᱠᱚᱢ ᱨᱩᱣᱟᱹ ᱢᱮᱱᱟᱜ ᱛᱟᱯᱮᱭᱟ ᱥᱮ ᱠᱷᱩᱜ ᱢᱟᱸᱫᱟ ᱢᱮᱱᱟᱜ ᱜᱮᱭᱟ, ᱩᱱ ᱫᱚ ᱞᱳᱠᱟᱞ ᱠᱳᱱᱳ ᱦᱚᱥᱯᱤᱴᱟᱞ ᱟᱨ ᱵᱟᱝᱠᱷᱟᱱ ᱠᱳᱱᱳ ᱰᱚᱠᱴᱚᱨ ᱴᱷᱮᱱ ᱥᱮᱱ ᱠᱟᱛᱮ ᱯᱚᱨᱟᱢᱚᱨᱥᱚ ᱦᱟᱛᱟᱣ ᱛᱟᱵᱚᱱ ᱯᱮ᱾ ᱟᱨ ᱱᱚᱝᱠᱟᱱ ᱵᱷᱩᱞ ᱰᱤᱥᱤᱥᱮᱱ ᱦᱚᱸ ᱟᱞᱚᱯᱮ ᱦᱟᱛᱟᱣ ᱛᱟᱵᱚᱱᱟ ᱡᱮ ᱤᱧ ᱨᱩᱣᱟᱹᱜ ᱠᱟᱹᱱᱟᱹᱧ 5-6 ᱫᱤᱱ ᱫᱷᱚᱨᱮ, ᱡᱩᱫᱤ HMPV virus ᱥᱮ ᱠᱳᱨᱳᱱᱟ ᱵᱷᱟᱭᱨᱟᱥ ᱦᱩᱭ ᱠᱟᱫᱤᱧᱟ ᱛᱚ ᱤᱧ ᱫᱚ ᱵᱟᱹᱧ ᱪᱤᱠᱟᱹᱜᱼᱟ, ᱚᱲᱟᱜ ᱨᱮᱜᱮᱧ ᱜᱤᱛᱤᱡ ᱠᱚᱜᱼᱟ ᱟᱨ ᱞᱳᱠᱟᱞ ᱠᱳᱱᱳ ᱢᱮᱰᱤᱥᱤᱱ ᱤᱧ ᱡᱚᱢᱟ᱾ ᱱᱚᱝᱠᱟᱱ ᱵᱷᱩᱞ ᱫᱚ ᱛᱤᱥ ᱦᱚᱸ ᱟᱞᱚᱯᱮ ᱠᱚᱨᱟᱣ ᱛᱟᱵᱚᱱᱟ, ᱪᱮᱫᱟᱜ ᱥᱮ HMPV ᱥᱮ ᱠᱳᱨᱳᱱᱟ ᱵᱷᱟᱭᱨᱟᱥ ᱠᱷᱚᱱ ᱦᱚᱸ ᱰᱮᱧᱡᱟᱨᱟᱥ ᱰᱮᱧᱡᱟᱨᱟᱥ ᱨᱳᱜᱽ ᱠᱚ ᱢᱮᱱᱟᱜ ᱟᱠᱟᱫᱟ, ᱡᱮᱞᱮᱠᱟ ᱰᱮᱝᱜᱤ, ᱢᱮᱞᱮᱨᱤᱭᱟ, ᱴᱟᱭᱯᱷᱚᱭᱮᱰ᱾ ᱥᱳ ᱱᱚᱝᱠᱟ ᱡᱩᱫᱤ 5-6 ᱫᱤᱱ ᱫᱷᱚᱨᱮ ᱯᱮ ᱨᱩᱣᱟᱹᱜ ᱠᱟᱱᱟ, ᱩᱱ ᱫᱚ ᱰᱚᱠᱴᱚᱨ ᱟᱨ ᱵᱟᱝᱠᱷᱟᱱ ᱦᱚᱥᱯᱤᱴᱟᱞ ᱫᱚ ᱥᱮᱱᱚᱜ ᱛᱮᱜᱮ ᱦᱩᱭᱩᱜ ᱛᱟᱵᱚᱱᱟ᱾ ᱠᱤᱪᱷᱩ ᱠᱤᱪᱷᱩ ᱤᱱᱰᱤᱭᱟᱱ ᱢᱤᱰᱤᱭᱟ ᱨᱤᱯᱳᱨᱴᱟᱨᱥ ᱠᱚ ᱮᱢᱚᱱ ᱠᱟᱛᱮ ᱱᱤᱭᱩᱡᱽ ᱠᱚ ᱥᱯᱨᱮᱰ ᱫᱟ, ᱢᱚᱱᱮ ᱦᱩᱭᱩᱜ ᱠᱟᱱᱟ ᱞᱟᱠᱷ ᱞᱟᱠᱷ ᱦᱚᱲ HMPV virus ᱛᱮᱠᱚ ᱠᱟᱹᱦᱤᱞ ᱪᱟᱵᱟ ᱟᱠᱟᱱᱟ᱾ ᱟᱨ ᱠᱳᱱᱳ ᱠᱳᱱᱳ ᱢᱤᱰᱤᱭᱟ ᱱᱤᱭᱩᱡᱽ ᱨᱤᱯᱳᱨᱴᱟᱨ ᱠᱚᱨᱮ ᱫᱚ ᱱᱚᱝᱠᱟ ᱦᱚᱸᱠᱚ ᱚᱞ ᱟᱠᱟᱫᱟ ᱡᱮ ᱪᱟᱭᱱᱟ ᱨᱮᱱᱟᱜ ᱥᱚᱥᱟᱱ ᱨᱮ ᱜᱚᱡ ᱦᱚᱲ ᱠᱚ ᱞᱟᱹᱭᱤᱱ ᱟᱠᱟᱫᱟ᱾ ᱵᱷᱟᱜᱮ ᱠᱷᱚᱵᱚᱨ ᱵᱟᱝ ᱧᱟᱢ ᱞᱮᱠᱷᱟᱱ ᱡᱟ ᱦᱩᱭᱩᱜᱼᱟ ᱟᱨᱠᱤ, ᱡᱟᱦᱟᱱᱟᱜ ᱜᱮᱠᱚ ᱧᱟᱢ ᱮᱫᱟ ᱚᱱᱟ ᱜᱮᱠᱚ ᱮᱢ ᱠᱟᱜ ᱠᱟᱱᱟ᱾ ᱩᱱᱠᱩ ᱠᱚᱠᱚ ᱵᱟᱲᱟᱭᱟ ᱡᱮ ᱦᱚᱲ ᱵᱚᱛᱚᱨ ᱦᱚᱪᱚ ᱞᱮᱱᱠᱷᱟᱱ ᱟᱠᱚᱣᱟᱜ ᱱᱤᱭᱩᱡᱽ ᱠᱚ ᱡᱷᱚᱛᱚ ᱦᱚᱲ ᱠᱚ ᱯᱷᱳᱞᱳᱭᱟ᱾ ᱟᱨ ᱱᱚᱝᱠᱟᱱ ᱵᱷᱩᱞᱵᱷᱟᱞ ᱨᱤᱯᱳᱨᱴᱟᱨᱥ ᱠᱷᱟᱹᱛᱤᱨ ᱜᱮ ᱛᱮᱦᱮᱧ ᱢᱟᱨᱟᱝ ᱢᱟᱨᱟᱝ ᱱᱤᱭᱩᱡᱽ ᱢᱤᱰᱤᱭᱟ ᱠᱳᱢᱯᱟᱱᱤ ᱠᱚᱣᱟᱜ ᱚᱵᱚᱥᱛᱟ ᱵᱟᱹᱲᱤᱡ ᱟᱠᱟᱱᱟ᱾ ᱱᱮᱛᱟᱨ ᱫᱚ ᱤᱱᱰᱤᱵᱷᱤᱡᱩᱣᱟᱞᱤ ᱨᱤᱯᱳᱨᱴᱟᱨᱥ ᱠᱚ ᱵᱟᱹᱲᱛᱤᱜ ᱠᱟᱱᱟ ᱥᱳᱥᱟᱞ ᱢᱤᱰᱤᱭᱟ ᱨᱮ᱾ ᱩᱱᱠᱩ ᱴᱷᱮᱱ ᱠᱷᱚᱱ ᱯᱩᱨᱟᱹ ᱡᱮᱱᱩᱭᱤᱱ ᱨᱤᱯᱳᱨᱴ ᱠᱚ ᱛᱟᱦᱮᱱᱟ, ᱦᱚᱲ ᱵᱟᱝ ᱠᱚ ᱵᱚᱛᱚᱨ ᱦᱚᱪᱚ ᱠᱚᱣᱟ᱾ ᱚᱱᱟᱛᱮ ᱱᱩᱠᱩ ᱠᱚᱣᱟᱜ ᱯᱚᱯᱩᱞᱟᱨᱤᱴᱤ ᱫᱤᱱ ᱫᱤᱱ ᱛᱮ ᱤᱱᱠᱨᱤᱡᱚᱜ ᱠᱟᱱᱟ ᱟᱨ ᱱᱩᱠᱩ ᱫᱚ ᱥᱟᱹᱨᱤ ᱠᱟᱛᱷᱟ ᱠᱚ ᱞᱟᱹᱭᱟ᱾ ᱥᱳ ᱡᱟᱦᱟᱸᱭ ᱯᱮ ᱢᱚᱱᱮᱭᱮᱫᱟ ᱟᱨᱦᱚᱸ ᱠᱤ ᱞᱚᱠᱰᱟᱣᱩᱱ ᱦᱩᱭᱩᱜᱼᱟ, ᱛᱚ ᱱᱚᱝᱠᱟᱱ ᱠᱳᱱᱳ ᱨᱤᱯᱳᱨᱴ ᱫᱚ ᱵᱟᱹᱱᱩᱜ ᱟᱠᱟᱫᱟ ᱱᱤᱛ ᱫᱷᱟᱹᱵᱤᱡ ᱛᱮ᱾ ᱮᱰᱩᱠᱮᱥᱚᱱᱟᱞ ᱤᱱᱥᱴᱤᱴᱤᱭᱩᱥᱚᱱ ᱠᱚᱦᱚᱸ ᱵᱟᱝ ᱵᱚᱱᱫᱚᱜ ᱠᱟᱱᱟ, ᱛᱚ ᱵᱚᱛᱚᱨ ᱨᱮᱱᱟᱜ ᱪᱮᱫ ᱜᱮ ᱵᱟᱝ ᱠᱟᱱᱟ᱾ ᱢᱩᱪᱟᱹᱫ ᱨᱮ ᱱᱚᱣᱟ ᱜᱤᱧ ᱞᱟᱹᱭᱟ, ᱚᱱᱠᱟᱱ ᱯᱷᱟᱞᱛᱩ ᱢᱤᱰᱤᱭᱟ ᱯᱮᱡᱽ ᱮᱱᱰ ᱪᱮᱱᱮᱞᱥ ᱠᱚ ᱴᱷᱮᱱ ᱠᱷᱚᱱ ᱥᱟᱺᱜᱤᱧ ᱨᱮ ᱛᱟᱦᱮᱱ ᱛᱟᱵᱚᱱ, ᱟᱹᱰᱤ ᱵᱷᱟᱜᱮ ᱯᱮ ᱛᱟᱦᱮᱱᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱥᱮᱭᱟᱨ ᱠᱟᱛᱮ ᱥᱟᱱᱟᱢ ᱠᱚᱜᱮ ᱥᱟᱹᱨᱤ ᱠᱟᱛᱷᱟ ᱵᱟᱲᱟᱭ ᱦᱚᱪᱚ ᱠᱚ ᱛᱟᱵᱚᱱ ᱯᱮ᱾ ᱚᱠᱚᱭ ᱦᱚᱸ ᱟᱞᱚᱯᱮ ᱵᱚᱛᱚᱨᱚᱜ ᱛᱟᱵᱚᱱᱟ, ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱢᱚᱸᱡᱽ ᱛᱮ ᱛᱟᱦᱮᱱ ᱛᱟᱵᱚᱱ ᱯᱮ ᱟᱨ ᱨᱟᱹᱥᱠᱟᱹ ᱛᱮ ᱛᱟᱦᱮᱱ ᱛᱟᱵᱚᱱ ᱯᱮ᱾